ᱥᱟᱱᱟᱢ ᱠᱚ, ᱟᱨ ᱢᱤᱫᱴᱤᱡ ᱱᱟᱣᱟ ᱵᱞᱚᱜ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱛᱮᱦᱮᱧ ᱦᱚᱸ ᱟᱹᱰᱤ ᱱᱟᱯᱟᱭ ᱵᱞᱚᱜ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱᱟ ᱟᱯᱮ ᱠᱚ ᱛᱟᱞᱟᱨᱮ ᱱᱟᱦᱟᱜ᱾ ᱟᱨ ᱟᱹᱛᱩ ᱧᱩᱛᱩᱢ ᱫᱚ ᱦᱩᱭᱩᱜ ᱠᱟᱱᱟ ᱱᱟᱦᱟᱜ ᱠᱩᱸᱰᱟᱹᱞᱩᱠᱟᱹ᱾ ᱟᱨ ᱱᱚᱣᱟ ᱦᱚᱸ ᱰᱩᱢᱵᱩᱨᱤᱭᱟᱹ ᱯᱨᱚᱠᱷᱚᱸᱰ ᱥᱮᱫᱟᱜ ᱢᱤᱫᱴᱤᱡ ᱟᱹᱛᱩ ᱜᱮ ᱠᱟᱱᱟ ᱱᱟᱦᱟᱜ᱾ ᱟᱨ ᱱᱚᱰᱮ ᱯᱨᱳᱜᱨᱟᱢ ᱢᱮᱱ ᱞᱮᱠᱷᱟᱱ ᱫᱚ ᱱᱟᱦᱟᱜ 69 ᱥᱮᱨᱢᱟ ᱱᱟᱦᱟᱜ ᱦᱩᱭ ᱥᱟᱹᱛᱚᱜ ᱠᱟᱱᱟ, ᱢᱮᱱᱫᱚ ᱵᱤᱨ ᱥᱚᱦᱤᱫ ᱢᱚᱱᱢᱚᱛ ᱵᱟᱥᱠᱮ ᱛᱤᱠᱤᱱᱟᱜ ᱡᱟᱱᱟᱢ ᱢᱟᱦᱟ, ᱢᱮᱱᱫᱚ ᱡᱚᱭᱚᱱᱛᱤ ᱟᱫᱷᱟᱨ ᱛᱮ ᱱᱟᱦᱟᱜ ᱥᱟᱝᱥᱠᱨᱤᱛᱤᱠ ᱠᱟᱨᱡᱚᱠᱨᱚᱢ ᱠᱚ ᱦᱩᱭ ᱥᱟᱹᱛᱚᱜ ᱠᱟᱱᱟ᱾ ᱟᱨ ᱱᱚᱰᱮ ᱜᱮ ᱱᱟᱦᱟᱜ ᱥᱯᱳᱨᱴ ᱥᱟᱶᱛᱮ ᱱᱟᱦᱟᱜ ᱮᱱᱮᱡ ᱥᱮᱨᱮᱧ ᱦᱩᱭ ᱥᱟᱹᱛᱚᱜ ᱠᱟᱱᱟ᱾ ᱟᱨ ᱮᱱᱮᱡ ᱠᱚ ᱠᱚᱱᱴᱤᱱᱤᱭᱩ ᱠᱟᱱᱟ ᱱᱟᱦᱟᱜ᱾ ᱱᱤᱛᱚᱜ ᱱᱟᱦᱟᱜ ᱟᱹᱰᱤ ᱜᱟᱱ ᱵᱮᱲᱟ ᱵᱤᱲᱤ ᱠᱚ ᱦᱩᱭ ᱤᱫᱤ ᱠᱟᱱᱟ, ᱢᱮᱱᱫᱚ ᱱᱟᱦᱟᱜ ᱟᱹᱭᱩᱵ ᱤᱫᱤᱜ ᱠᱟᱱᱟ ᱱᱟᱦᱟᱜ᱾ ᱟᱨ ᱫᱮᱞᱟ ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱯᱮ, ᱧᱮᱞ ᱦᱚᱪᱚᱭᱮᱫ ᱯᱮᱭᱟᱹᱧ ᱱᱟᱦᱟᱜ, ᱟᱨ ᱤᱱᱡᱚᱭ ᱯᱮ ᱛᱟᱵᱚᱱ ᱤᱧ ᱥᱟᱶᱛᱮ, ᱟᱯᱮ ᱦᱚᱸ ᱤᱱᱡᱚᱭ ᱯᱮ᱾ ᱟᱨ ᱤᱱᱟᱹᱜᱤᱧ ᱞᱟᱹᱭᱟ᱾ ᱛᱚ ᱫᱮᱞᱟ ᱛᱚᱵᱮ ᱡᱟᱹᱥᱛᱤ ᱵᱟᱝ ᱰᱮᱨᱤ ᱠᱟᱛᱮ ᱵᱞᱚᱜ ᱵᱚ ᱮᱦᱚᱵ ᱠᱟᱜ ᱨᱮᱜᱮ ᱛᱚᱵᱮ ᱫᱮᱞᱟ ᱵᱚᱱ᱾ ᱛᱚ ᱯᱷᱟᱭᱱᱟᱞᱤ ᱱᱤᱛᱚᱜ ᱱᱟᱦᱟᱜ ᱱᱚᱜᱼᱚ ᱱᱚᱝᱠᱟ ᱯᱮ ᱧᱮᱞ ᱫᱟᱲᱮᱭᱟᱹᱧ ᱠᱟᱱᱟ ᱱᱟᱦᱟᱜ, ᱢᱟᱱᱮ ᱜᱚᱰᱟ ᱥᱩᱨ ᱨᱤᱧ ᱦᱮᱡ ᱥᱮᱴᱮᱨ ᱩᱛᱟᱹᱨ ᱟᱠᱟᱱᱟ ᱱᱟᱦᱟᱜ, ᱱᱚᱰᱮ ᱡᱟᱦᱟᱸ ᱨᱮ ᱯᱨᱳᱜᱨᱟᱢ ᱦᱩᱭ ᱥᱟᱹᱛᱚᱜ ᱠᱟᱱᱟ᱾ ᱟᱨ ᱟᱹᱰᱤ ᱟᱹᱰᱤ ᱥᱟᱨᱦᱟᱣ ᱠᱚ ᱟᱵᱚ ᱱᱚᱰᱮ ᱨᱮᱱ ᱠᱚᱢᱤᱴᱤ ᱠᱚᱲᱟ ᱱᱟᱦᱟᱜ, ᱡᱟᱦᱟᱸ ᱫᱚ ᱟᱵᱚ ᱠᱮᱢᱨᱟ ᱵᱟᱠᱷᱨᱟ ᱱᱟᱦᱟᱜ ᱮᱞᱟᱣ ᱠᱚ ᱮᱢ ᱟᱠᱟᱫ ᱵᱚᱱᱟ ᱱᱟᱦᱟᱜ᱾ ᱨᱮ ᱱᱟᱦᱟᱜ ᱥᱯᱳᱨᱴ ᱱᱟᱦᱟᱜ ᱠᱚ ᱮᱛᱚᱦᱚᱵᱮᱜᱼᱟ ᱱᱟᱦᱟᱜ᱾ ᱟᱨ ᱛᱮᱦᱮᱧᱟᱜ ᱯᱨᱚᱛᱷᱚᱢ ᱥᱯᱳᱨᱴ ᱞᱮᱠᱟᱛᱮ ᱱᱟᱦᱟᱜ ᱪᱚᱢᱚᱪ ᱜᱩᱞᱤ ᱨᱮᱥ ᱱᱟᱦᱟᱜ᱾ ᱟᱨ ᱱᱚᱜᱼᱚ ᱱᱚᱝᱠᱟ ᱱᱟᱦᱟᱜ ᱯᱩᱨᱟᱹ ᱠᱩᱲᱤ ᱵᱚᱭᱦᱟ ᱠᱚ ᱱᱟᱦᱟᱜ ᱡᱟᱦᱟᱸ ᱛᱤᱱᱟᱹᱜ ᱫᱟᱹᱭ ᱛᱟᱠᱚ ᱢᱟᱹᱭ ᱛᱟᱠᱚ ᱠᱚ ᱱᱟᱦᱟᱜ ᱯᱟᱨᱴᱤᱥᱤᱯᱮᱴ ᱠᱚ ᱦᱟᱛᱟᱣ ᱠᱟᱜᱼᱟ, ᱛᱚ ᱟᱹᱰᱤ ᱥᱟᱸᱜᱮ ᱱᱟᱦᱟᱜ ᱢᱮᱱᱟᱜ ᱠᱚᱣᱟ᱾ ᱛᱚ ᱫᱮᱞᱟ ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚᱱ, ᱧᱮᱞ ᱟᱵᱚᱱ᱾ ᱟᱨ ᱚᱠᱚᱭ ᱠᱚ ᱱᱟᱦᱟᱜ ᱱᱚᱣᱟ ᱨᱮᱱ ᱯᱨᱟᱭᱤᱡᱽ, ᱦᱳᱭ, ᱱᱚᱣᱟ ᱨᱮᱱ ᱯᱨᱟᱭᱤᱡᱽ ᱨᱮᱱ ᱦᱚᱠᱫᱟᱨ ᱱᱟᱦᱟᱜ ᱚᱠᱚᱭ ᱠᱚ ᱦᱩᱭᱩᱜ ᱠᱟᱱᱟ, ᱛᱚ ᱧᱮᱞ ᱠᱚᱣᱟ ᱵᱚᱱ ᱱᱟᱦᱟᱜ ᱟᱹᱰᱤ ᱜᱟᱱ ᱠᱩᱲᱤ ᱵᱚᱭᱦᱟ ᱠᱚ ᱱᱟᱦᱟᱜ ᱱᱚᱰᱮ ᱱᱟᱦᱟᱜ ᱯᱟᱨᱴᱤᱥᱤᱯᱮᱴ ᱠᱚ ᱦᱟᱛᱟᱣ ᱠᱟᱜᱼᱟ, ᱧᱮᱞ ᱫᱟᱲᱮᱭᱟᱠᱚ ᱠᱟᱱᱟ ᱵᱚᱱ ᱱᱟᱦᱟᱜ᱾ ᱟᱨ ᱱᱚᱣᱟ ᱠᱩᱢᱩᱴᱤ ᱟᱹᱛᱩ ᱨᱮᱜᱮ ᱱᱟᱦᱟᱜ ᱱᱚᱛᱮ ᱱᱟᱦᱟᱜ ᱠᱚ ᱦᱮᱡ ᱦᱚᱪᱚ ᱠᱚᱣᱟ ᱱᱟᱦᱟᱜ᱾ ᱛᱚ ᱫᱮᱞᱟ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱱᱤᱛᱚᱜ ᱱᱟᱜ ᱵᱚᱱ ᱧᱮᱞ ᱫᱟᱲᱮᱭᱟᱜ ᱠᱟᱱᱟ, ᱟᱹᱰᱤ ᱤᱱᱴᱟᱨᱮᱥᱴᱤᱝ ᱵᱩᱡᱷᱟᱹᱜ ᱠᱟᱱᱟ᱾ ᱱᱚᱰᱮ ᱱᱟᱜ ᱵᱮᱞᱩᱱ ᱯᱚᱥᱟᱜ ᱦᱩᱭᱩᱜ ᱠᱟᱱᱟ ᱟᱨ ᱱᱚᱰᱮ ᱱᱟᱜ ᱟᱹᱰᱤ ᱰᱷᱮᱨ ᱛᱤᱨᱞᱟᱹ ᱦᱚᱯᱚᱱ ᱢᱮᱱᱫᱚ ᱠᱩᱲᱤ ᱦᱚᱯᱚᱱ ᱠᱚ ᱱᱟᱦᱟᱜ ᱟᱹᱰᱤ ᱜᱟᱱ ᱠᱚ ᱯᱟᱨᱴᱤᱥᱤᱯᱮᱴ ᱟᱠᱟᱫᱼᱟ᱾ ᱟᱨ ᱫᱮᱞᱟ ᱛᱚᱵᱮ ᱱᱤᱛᱚᱜ ᱟᱹᱰᱤ ᱜᱟᱱ ᱴᱟᱭᱤᱢ ᱢᱟ ᱦᱩᱭ ᱤᱫᱤ ᱜᱚᱫ ᱟᱠᱟᱱ ᱜᱮᱭᱟ ᱱᱟᱦᱟᱜ᱾ ᱛᱚ ᱱᱚᱰᱮ ᱜᱮ ᱱᱟᱦᱟᱜ ᱫᱤᱥᱚᱢ ᱯᱮᱲᱟ ᱠᱚ ᱚᱠᱟ ᱠᱚᱨᱮ ᱠᱷᱚᱱ ᱠᱚ ᱦᱮᱡ ᱟᱠᱟᱱᱟ ᱱᱟᱦᱟᱜ, ᱟᱨ ᱱᱚᱰᱮᱱᱟᱜ ᱥᱯᱳᱨᱴ ᱧᱮᱞ ᱠᱟᱛᱮ ᱛᱤᱱᱟᱹᱜ ᱨᱟᱹᱥᱠᱟᱹ ᱪᱮᱫ ᱞᱮᱠᱟ ᱠᱚ ᱵᱩᱡᱷᱟᱹᱣᱮᱫᱼᱟ ᱱᱟᱦᱟᱜ, ᱚᱱᱟᱜᱮ ᱠᱤᱪᱷᱤ ᱜᱟᱱ ᱵᱚ ᱠᱩᱞᱤ ᱥᱟᱰᱮ ᱧᱚᱜ ᱠᱚᱣᱟ ᱱᱟᱦᱟᱜ᱾ ᱤᱱᱟᱹ ᱯᱚᱨᱮ ᱵᱚ ᱧᱮᱞᱟ ᱥᱯᱳᱨᱴ ᱠᱚ ᱦᱮᱡ ᱟᱠᱟᱱᱟ᱾ ᱟᱪᱪᱷᱟ, ᱞᱟᱹᱭ ᱧᱚᱜ ᱯᱮ, ᱚᱠᱟ ᱠᱷᱚᱱᱟᱜ ᱯᱮ ᱦᱮᱡ ᱟᱠᱟᱱᱟ? ᱨᱳᱦᱤᱱᱰᱤ᱾ ᱪᱮᱫ ᱟᱹᱛᱩ? ᱨᱳᱦᱤᱱᱰᱤ᱾ ᱨᱳᱦᱤᱱᱰᱤ ᱠᱷᱚᱱ ᱱᱟᱦᱟᱜ ᱠᱚ ᱦᱮᱡ ᱟᱠᱟᱱᱟ ᱱᱚᱰᱮ᱾ ᱟᱨ ᱥᱯᱳᱨᱴ ᱠᱚᱨᱮ ᱫᱚ ᱟᱬᱜᱚ ᱦᱩᱭᱱᱟ ᱪᱮ ᱵᱟᱝᱟ? ᱪᱮᱠᱟ? ᱥᱯᱳᱨᱴ ᱠᱚᱫᱚ ᱟᱬᱜᱚ ᱦᱩᱭ ᱞᱮᱱᱟ ᱪᱮ ᱵᱟᱝ? ᱵᱟᱝ ᱜᱮ᱾ ᱮᱱᱠᱷᱟᱱ ᱯᱟᱛᱟ ᱧᱮᱞ ᱠᱟᱛᱮ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱪᱮ ᱵᱟᱝ ᱛᱚᱵᱮ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱴᱷᱤᱠ ᱜᱮᱭᱟ ᱛᱚᱵᱮ ᱢᱟ, ᱦᱮᱸ ᱪᱮ? ᱦᱳᱭ, ᱦᱳᱭ, ᱦᱳᱭ᱾ ᱠᱚᱢ ᱫᱷᱟᱨᱟ ᱜᱮ᱾ ᱟᱨ ᱚᱱᱠᱟ ᱛᱮᱜᱮ ᱧᱮᱞ ᱟᱵᱚ ᱱᱚᱛᱮ ᱠᱤᱪᱷᱤ ᱜᱟᱱ ᱵᱚ ᱠᱩᱞᱤ ᱥᱟᱰᱮ ᱧᱚᱜ ᱠᱚᱣᱟ ᱟᱭᱳ ᱦᱚᱲ ᱛᱮᱠᱚ᱾ ᱟᱪᱪᱷᱟ, ᱱᱚᱛᱮ ᱱᱟᱦᱟᱜ ᱫᱟᱹᱭ ᱛᱟᱹᱠᱤᱱ ᱵᱚ ᱧᱟᱢ ᱟᱠᱟᱫ ᱠᱤᱱᱟ, ᱱᱩᱠᱤᱱ ᱵᱚ ᱠᱩᱞᱤ ᱥᱟᱰᱮ ᱠᱤᱱᱟ᱾ ᱫᱟᱹᱭ, ᱚᱠᱟᱨᱮ ᱱᱟᱦᱟᱜ ᱚᱲᱟᱜ ᱫᱚ ᱟᱵᱚ? ᱟᱞᱮ ᱵᱷᱟᱜᱟᱵᱟᱱᱫᱤ᱾ ᱚ, ᱛᱚ ᱚᱱᱟ ᱫᱚ ᱱᱟᱦᱟᱜ ᱱᱚᱰᱮ ᱠᱷᱚᱱ ᱛᱤᱱᱟᱹᱜ ᱥᱟᱺᱜᱤᱧᱟ ᱚᱱᱟ ᱫᱚ? 5 ᱠᱤᱞᱳᱢᱤᱴᱟᱨ᱾ 5 ᱠᱤᱞᱳᱢᱤᱴᱟᱨ᱾ ᱟᱹᱰᱤ ᱥᱟᱺᱜᱤᱧ ᱠᱷᱚᱱ ᱪᱮᱫ ᱛᱮᱯᱮ ᱦᱮᱡ ᱟᱠᱟᱱᱟ? ᱥᱟᱭᱠᱮᱞ ᱛᱮ᱾ ᱥᱟᱭᱠᱮᱞ ᱛᱮ? ᱚ ᱦᱚᱸ, ᱟᱹᱰᱤ ᱟᱭᱢᱟ ᱥᱟᱨᱦᱟᱣ᱾ ᱟᱨ ᱱᱚᱰᱮ ᱱᱟᱦᱟᱜ ᱥᱯᱳᱨᱴ ᱠᱚ ᱦᱩᱭ ᱥᱟᱹᱛᱚᱜ ᱠᱟᱱᱟ, ᱱᱚᱣᱟ ᱠᱚᱨᱮ ᱫᱚ ᱥᱯᱳᱨᱴ ᱠᱚᱨᱮ ᱵᱤᱱ ᱟᱬᱜᱚ ᱞᱮᱱᱟ ᱪᱮ ᱵᱟᱝ? ᱟᱬᱜᱚ ᱞᱮᱱᱟᱞᱤᱧ, ᱟᱬᱜᱚ ᱞᱮᱱᱟᱞᱤᱧ᱾ ᱯᱨᱟᱭᱤᱡᱽ ᱠᱚ ᱧᱟᱢ ᱠᱟᱱᱟ ᱪᱮ ᱵᱟᱝ? ᱵᱟᱝᱟ, ᱵᱟᱹᱞᱤᱧ ᱧᱟᱢ ᱟᱠᱟᱫᱼᱟ, ᱦᱟᱯᱮ ᱟᱹᱣᱨᱤ ᱞᱤᱧ ᱧᱟᱢᱟ᱾ ᱚᱱᱠᱟ ᱜᱮ ᱪᱷᱩᱴᱟᱹᱣ ᱢᱟ ᱫᱚᱨᱠᱟᱨ ᱜᱮ ᱪᱮ ᱵᱟᱝᱟ? ᱯᱨᱚᱛᱮᱠ ᱥᱟᱞ ᱜᱮ ᱱᱚᱰᱮ ᱦᱮᱡ ᱦᱩᱭ ᱠᱟᱱᱟ, ᱯᱨᱟᱭᱤᱡᱽ ᱫᱚᱞᱤᱧ ᱧᱟᱢ ᱟᱠᱟᱫ ᱜᱮᱭᱟ, ᱟᱫᱚ ᱱᱮᱥ ᱫᱚ ᱟᱹᱣᱨᱤ ᱞᱤᱧ ᱧᱟᱢᱟ ᱱᱟᱦᱟᱜ᱾ ᱟᱪᱪᱷᱟ, ᱚᱠᱟᱴᱟᱜ ᱥᱯᱳᱨᱴ ᱨᱮ ᱱᱟᱦᱟᱜ ᱵᱤᱱ ᱟᱬᱜᱚ ᱞᱮᱱᱟ? ᱟᱹᱞᱤᱧ ᱪᱟᱢᱚᱪ ᱜᱚᱞᱤ, ᱢᱳᱢᱵᱟᱛᱤ ᱨᱮᱥ ᱟᱨ ᱵᱮᱞᱩᱱ ᱯᱚᱥᱟᱜ, ᱡᱚᱛᱚ ᱨᱮᱜᱮ ᱟᱬᱜᱚ ᱫᱚ ᱦᱩᱭ ᱟᱠᱟᱱᱟ᱾ ᱡᱟᱭᱦᱳᱠ, ᱢᱟᱱᱮ ᱨᱟᱹᱥᱠᱟᱹ ᱢᱮᱱᱟᱜᱼᱟ ᱟᱹᱵᱤᱱᱟᱜ ᱟᱬᱜᱚ ᱞᱟᱹᱜᱤᱫ ᱨᱮ ᱪᱮ? ᱛᱚ ᱟᱹᱰᱤ ᱟᱭᱢᱟ ᱥᱟᱨᱦᱟᱣ, ᱢᱟ ᱛᱚᱵᱮ ᱪᱮ ᱤᱱᱠᱟᱹ ᱜᱮᱵᱚᱱ ᱨᱚᱯᱚᱲᱟ᱾ ᱟᱪᱪᱷᱟ, ᱴᱷᱤᱠ ᱜᱮᱭᱟ᱾ ᱱᱚᱰᱮ ᱱᱟᱦᱟᱜ ᱵᱤᱴᱤ ᱛᱟᱹᱠᱤᱱ ᱢᱮᱱᱟᱜ ᱠᱤᱱᱟ, ᱟᱹᱵᱤᱱ ᱠᱤᱪᱷᱩ ᱵᱤᱱ ᱞᱟᱹᱭ ᱧᱚᱜᱟ ᱵᱤᱴᱤ, ᱚᱠᱟᱨᱮ ᱚᱲᱟᱜ ᱛᱟᱵᱤᱱ? ᱞᱟᱡᱟᱜ ᱠᱟᱱᱟᱭ᱾ ᱚᱲᱟᱜ ᱚᱠᱟᱨᱮ ᱛᱟᱵᱤᱱ ᱵᱤᱴᱤ? ᱞᱟᱹᱭ ᱵᱤᱱ ᱢᱟ᱾ ᱠᱩᱸᱰᱟᱞᱩᱠᱟ᱾ ᱠᱩᱸᱰᱟᱞᱩᱠᱟ? ᱦᱳᱭ᱾ ᱚ᱾ ᱟᱨ ᱱᱚᱰᱮ ᱥᱯᱳᱨᱴ ᱧᱮᱞ ᱠᱟᱛᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱪᱮ ᱵᱟᱝ ᱜᱮ? ᱵᱩᱡᱷᱟᱹᱜ ᱠᱟᱱ ᱜᱮᱭᱟ ᱨᱟᱹᱥᱠᱟᱹ᱾ ᱦᱳᱭ ᱛᱚ᱾ ᱟᱨ ᱚᱞᱚᱜ ᱠᱟᱱᱟ ᱵᱤᱱ ᱪᱮ ᱵᱟᱝ ᱜᱮ? ᱚᱞᱚᱜ ᱠᱟᱱᱟᱞᱤᱧ᱾ ᱛᱤᱱᱟᱹᱜ ᱨᱮ ᱴᱤ? 3 ᱨᱮ᱾ 3 ᱨᱮ? ᱦᱳᱭ᱾ ᱚᱠᱟ ᱥᱠᱩᱞ ᱧᱩᱛᱩᱢ ᱫᱚ ᱪᱮᱫ? ᱡᱟᱦᱮᱨᱰᱤ᱾ ᱡᱟᱦᱮᱨᱰᱤ? ᱚ, ᱱᱩᱠᱤᱱ ᱵᱤᱴᱤ ᱛᱟᱹᱠᱤᱱ ᱦᱟᱸᱜ ᱚᱞᱚᱜ ᱠᱟᱱ ᱜᱮᱭᱟ ᱠᱤᱱ, ᱟᱹᱰᱤ ᱟᱭᱢᱟ ᱥᱟᱨᱦᱟᱣ᱾ ᱟᱨ ᱱᱚᱝᱠᱟ ᱜᱮ ᱯᱟᱛᱟ ᱫᱤᱱ ᱫᱚ ᱯᱟᱛᱟ ᱫᱚ ᱵᱟᱠᱚ ᱫᱟᱬᱟᱱᱟ, ᱦᱳᱭ ᱪᱮ ᱴᱤ? ᱦᱳᱭ᱾ ᱚᱞᱚᱜ ᱟᱠᱚ, ᱦᱳᱭ? ᱦᱳᱭ᱾ ᱴᱷᱤᱠ ᱜᱮᱭᱟ, ᱢᱟ ᱛᱚᱵᱮ ᱵᱤᱴᱤ, ᱦᱳᱭ᱾ ᱵᱤᱴᱤ ᱛᱟᱹᱠᱤᱱ ᱟᱹᱰᱤ ᱟᱭᱢᱟ ᱵᱚ ᱥᱟᱨᱦᱟᱣ ᱠᱤᱱᱟ, ᱱᱚᱰᱮ ᱱᱟᱦᱟᱜ ᱟᱹᱰᱤ ᱱᱟᱯᱟᱭ ᱠᱤᱱ ᱞᱟᱹᱭ ᱠᱮᱜᱼᱟ ᱱᱟᱦᱟᱜ᱾ ᱟᱨ ᱚᱱᱮ ᱚᱱᱠᱟ ᱠᱤᱱ ᱞᱟᱹᱭᱟᱫ ᱵᱚᱱᱟ, ᱟᱨ ᱚᱱᱟ ᱥᱟᱶᱛᱮ ᱫᱮᱞᱟ ᱠᱤᱪᱷᱩ ᱜᱟᱱ ᱵᱚ ᱠᱩᱞᱤ ᱧᱚᱜ ᱠᱚᱣᱟ ᱱᱚᱛᱮ ᱱᱟᱦᱟᱜ ᱫᱤᱥᱚᱢ ᱯᱮᱲᱟ ᱠᱚ ᱚᱠᱟ ᱠᱚᱨᱮ ᱠᱷᱚᱱ ᱠᱚ ᱦᱮᱡ ᱟᱠᱟᱱᱟ᱾ ᱟᱨ ᱫᱟᱹᱭ, ᱟᱯᱮ ᱫᱚ ᱚᱠᱟ ᱠᱷᱚᱱ ᱱᱟᱦᱟᱜ? ᱠᱤᱪᱷᱩ ᱜᱟᱱ ᱱᱚᱰᱮ ᱞᱟᱹᱭ ᱧᱚᱜ ᱠᱟᱯᱮ᱾ ᱦᱮᱸ? ᱚ, ᱚᱠᱟ ᱱᱚᱰᱮ ᱜᱮ? ᱟᱹᱛᱩ ᱢᱟᱱᱮ ᱫᱚ ᱠᱩᱸᱰᱟᱹᱞᱩᱠᱟᱹ? ᱠᱩᱸᱰᱟᱹᱞᱩᱠᱟᱹ ᱜᱮ ᱥᱮ? ᱤᱧ ᱫᱟᱹᱭ ᱛᱟᱹᱠᱤᱱ ᱦᱟᱸᱜ ᱱᱚᱰᱮ ᱠᱩᱸᱰᱟᱹᱞᱩᱠᱟᱹ ᱜᱮ᱾ ᱟᱨ ᱥᱯᱳᱨᱴ ᱠᱚᱨᱮ ᱫᱚ ᱟᱬᱜᱚ ᱞᱮᱱᱟ ᱪᱮ ᱯᱮ ᱵᱟᱝᱟ? ᱵᱟᱝᱟ, ᱵᱟᱞᱮ ᱟᱬᱜᱚ ᱞᱮᱱᱟ᱾ ᱨᱟᱹᱥᱠᱟᱹ ᱵᱟᱭ ᱵᱩᱡᱷᱟᱹᱜ ᱠᱟᱱᱟ? ᱵᱩᱡᱷᱟᱹᱜ ᱠᱟᱱ ᱜᱮᱭᱟ ᱟᱫᱚ᱾ ᱟᱨ ᱱᱚᱰᱮᱱᱟᱜ ᱫᱟᱹᱭ ᱛᱟᱹᱠᱤᱱ ᱠᱤᱱ ᱞᱟᱡᱟᱣ ᱫᱷᱟᱨᱟᱜ ᱠᱟᱱᱟ, ᱟᱫᱚ ᱤᱱᱟᱹᱜ ᱜᱮᱵᱚ ᱠᱩᱞᱤ ᱠᱤᱱᱟ ᱱᱟᱦᱟᱜ᱾ ᱱᱚᱛᱮ ᱨᱮ ᱠᱤᱪᱷᱩ ᱜᱟᱱ ᱵᱚ ᱠᱩᱞᱤ ᱧᱚᱜ ᱠᱚᱣᱟ᱾ ᱟᱪᱪᱷᱟ ᱵᱤᱴᱤ, ᱱᱚᱛᱮ ᱨᱮᱵᱤᱱ ᱨᱚᱲ ᱧᱚᱜᱟ? ᱵᱟᱝ ᱜᱮ? ᱚ, ᱱᱩᱠᱤᱱ ᱵᱤᱴᱤ ᱛᱟᱹᱠᱤᱱ ᱫᱚᱠᱤᱱ ᱞᱟᱡᱟᱜ ᱠᱟᱱᱟ᱾ ᱱᱚᱰᱮ ᱱᱟᱦᱟᱜ ᱵᱤᱴᱤ ᱛᱟᱹᱠᱤᱱ ᱢᱮᱱᱟᱜ ᱠᱤᱱᱟ ᱱᱟᱦᱟᱜ, ᱟᱨ ᱱᱚᱰᱮ ᱱᱟᱦᱟᱜ ᱯᱨᱟᱭᱤᱡᱽ ᱨᱮᱱ ᱦᱚᱠᱫᱟᱨ ᱠᱤᱱ ᱦᱩᱭ ᱠᱟᱱᱟ᱾ ᱛᱚ ᱵᱤᱴᱤ, ᱟᱹᱵᱤᱱᱟᱜ ᱟᱹᱞᱤᱧ ᱥᱮᱫ ᱠᱷᱚᱱ ᱯᱩᱭᱞᱩ ᱛᱮ ᱥᱟᱹᱜᱩᱱ ᱡᱚᱦᱟᱨ ᱱᱟᱦᱟᱜ᱾ ᱟᱨ ᱟᱹᱛᱩ ᱫᱤᱥᱚᱢ ᱫᱚ ᱱᱟᱦᱟᱜ ᱚᱠᱟ ᱨᱮ ᱛᱟᱵᱮᱱ ᱟᱹᱵᱤᱱ ᱫᱚ? ᱵᱤᱨᱜᱚᱰᱟ᱾ ᱵᱤᱨᱜᱚᱰᱟ᱾ ᱟᱨ ᱱᱚᱜᱼᱚᱭ ᱱᱟᱦᱟᱜ ᱟᱹᱵᱤᱱ ᱫᱚ ᱚᱠᱟᱴᱟᱜ ᱯᱨᱟᱭᱤᱡᱽ ᱱᱟᱦᱟᱜ ᱵᱤᱱ ᱧᱟᱢ ᱠᱮᱜᱼᱟ ᱟᱨ ᱪᱮᱫ ᱥᱯᱳᱨᱴ ᱨᱮᱱᱟᱜ ᱯᱨᱟᱭᱤᱡᱽ ᱵᱤᱱ ᱧᱟᱢ ᱠᱮᱜᱼᱟ? ᱟᱹᱞᱤᱧ ᱫᱚ ᱥᱟᱱᱛᱷᱟᱞᱤ ᱠᱟᱞᱪᱟᱨ ᱯᱷᱮᱥᱚᱱ ᱥᱳ ᱨᱮ ᱥᱮᱠᱮᱱᱰ ᱯᱨᱟᱭᱤᱡᱽ ᱞᱤᱧ ᱧᱟᱢ ᱟᱠᱟᱫᱼᱟ᱾ ᱦᱳᱭ ᱛᱚ, ᱟᱨ ᱱᱚᱣᱟ ᱯᱨᱟᱭᱤᱡᱽ ᱧᱟᱢ ᱠᱟᱛᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱣᱟ ᱥᱯᱳᱨᱴ ᱫᱚ ᱯᱷᱟᱥᱴ ᱵᱟᱨ ᱞᱤᱧ ᱟᱬᱜᱚ ᱟᱠᱟᱱᱟ ᱥᱮ᱾ ᱟᱪᱪᱷᱟ, ᱱᱚᱰᱮ ᱜᱮ ᱱᱟᱦᱟᱜ ᱯᱷᱟᱥᱴ ᱴᱟᱭᱤᱢ ᱱᱟᱦᱟᱜ? ᱦᱳᱭ᱾ ᱟᱨ ᱢᱟᱲᱟᱝ ᱠᱚᱫᱚ ᱵᱟᱹᱵᱤᱱ ᱟᱬᱜᱚ ᱵᱟᱲᱟ ᱟᱠᱟᱱᱟ, ᱱᱚᱰᱮ ᱜᱮ ᱱᱟᱦᱟᱜ ᱯᱨᱚᱛᱷᱚᱢ ᱵᱟᱨ ᱱᱟᱦᱟᱜ? ᱟᱬᱜᱚ ᱫᱚᱞᱤᱧ ᱟᱬᱜᱚ ᱟᱠᱟᱱᱟ, ᱟᱫᱚ ᱱᱚᱝᱠᱟ ᱥᱟᱱᱛᱷᱟᱞ ᱵᱟᱞᱟ ᱨᱮᱫᱚ ᱯᱷᱟᱥᱴ ᱵᱟᱨ ᱞᱤᱧ ᱟᱬᱜᱚ ᱟᱠᱟᱱᱟ᱾ ᱟᱨ ᱚᱱᱟ ᱠᱚᱨᱮ ᱫᱚ ᱯᱨᱟᱭᱤᱡᱽ ᱠᱚᱵᱤᱱ ᱧᱟᱢ ᱵᱟᱲᱟ ᱟᱠᱟᱫ ᱪᱮ ᱵᱟᱝ? ᱧᱟᱢ ᱟᱠᱟᱫ ᱜᱮᱭᱟᱞᱤᱧ᱾ ᱧᱟᱢ ᱟᱠᱟᱫ ᱵᱮᱱ? ᱦᱳᱭ᱾ ᱛᱚ, ᱟᱹᱰᱤ ᱟᱭᱢᱟ ᱥᱟᱨᱦᱟᱣ᱾ ᱠᱚᱢᱤᱴᱤ ᱵᱟᱠᱷᱨᱟ ᱱᱟᱦᱟᱜ ᱱᱚᱰᱮ ᱠᱩᱸᱰᱟᱹᱞᱩᱠᱟᱹ ᱡᱟᱦᱟᱸ ᱯᱨᱳᱜᱨᱟᱢ ᱠᱚ ᱫᱚᱦᱚ ᱠᱮᱫ ᱛᱟᱦᱮᱸ, ᱱᱩᱱᱟᱹᱜ ᱰᱷᱮᱨ ᱯᱨᱳᱜᱨᱟᱢ ᱱᱟᱦᱟᱜ, ᱛᱚ ᱚᱱᱟ ᱵᱟᱠᱷᱨᱟ ᱪᱮᱫ ᱵᱤᱱ ᱞᱟᱹᱭᱟ ᱟᱹᱵᱤᱱ? ᱟᱨᱦᱚᱸ ᱱᱚᱝᱠᱟ ᱜᱮᱠᱚ ᱫᱚᱦᱚᱭ ᱠᱷᱟᱱ ᱟᱨᱦᱚᱸ ᱞᱤᱧ ᱦᱤᱡᱩᱜᱼᱟ, ᱩᱱᱠᱩ ᱦᱚᱸᱞᱤᱧ ᱥᱟᱨᱦᱟᱣ ᱧᱚᱜ ᱠᱚᱣᱟ᱾ ᱦᱳᱭ, ᱦᱳᱭ, ᱦᱳᱭ᱾ ᱤᱱᱟᱹᱜ ᱜᱮ, ᱤᱧ ᱫᱚ ᱤᱱᱟᱹᱜ ᱜᱮ, ᱤᱱᱟᱹᱜ ᱜᱮ᱾ ᱴᱷᱤᱠ ᱜᱮᱭᱟ ᱵᱤᱴᱤ ᱛᱟᱹᱠᱤᱱ, ᱟᱨ ᱟᱹᱵᱤᱱ ᱠᱤᱪᱷᱩ ᱵᱤᱱ ᱞᱟᱹᱭᱟ? ᱟᱹᱞᱤᱧᱟᱜ ᱟᱹᱛᱩ ᱫᱚ ᱵᱤᱨᱜᱚᱰᱟ᱾ ᱚ, ᱟᱹᱵᱤᱱᱟᱜ ᱦᱚᱸ ᱵᱤᱨᱜᱚᱰᱟ ᱜᱮ᱾ ᱟᱨ ᱧᱩᱛᱩᱢ ᱫᱚ? ᱯᱩᱢᱟᱱᱤ ᱦᱟᱸᱥᱫᱟ᱾ ᱪᱮᱫ ᱞᱮᱠᱟ? ᱯᱩᱢᱟᱱᱤ ᱦᱟᱸᱥᱫᱟ᱾ ᱯᱩᱢᱟᱱᱤ ᱦᱟᱸᱥᱫᱟ᱾ ᱦᱳᱭ᱾ ᱚ, ᱱᱩᱠᱤᱱ ᱵᱤᱴᱤ ᱛᱟᱹᱠᱤᱱ ᱦᱚᱸ ᱱᱟᱦᱟᱜ ᱟᱹᱰᱤ ᱟᱭᱢᱟ ᱵᱚ ᱥᱟᱨᱦᱟᱣ ᱠᱤᱱᱟ ᱱᱟᱦᱟᱜ ᱛᱮᱦᱮᱧ ᱱᱚᱣᱟ ᱴᱨᱟᱰᱤᱥᱚᱱᱟᱞ ᱯᱷᱮᱥᱚᱱ ᱥᱳ ᱨᱮᱜᱮ, ᱡᱮ ᱛᱷᱟᱨᱰ ᱯᱨᱟᱭᱤᱡᱽ᱾ ᱦᱳᱭ᱾ ᱚ, ᱱᱩᱠᱤᱱ ᱦᱚᱸ ᱱᱟᱦᱟᱜ ᱟᱹᱫᱤᱵᱟᱹᱥᱤ ᱴᱨᱟᱰᱤᱥᱚᱱᱟᱞ ᱯᱷᱮᱥᱚᱱ ᱥᱳ ᱨᱮᱜᱮ ᱱᱟᱦᱟᱜ ᱢᱮᱱᱫᱚ ᱛᱷᱟᱨᱰ ᱯᱨᱟᱭᱤᱡᱽ ᱞᱮᱠᱟᱛᱮ ᱦᱚᱠᱫᱟᱨ ᱠᱤᱱ ᱦᱩᱭ ᱠᱟᱱᱟ ᱱᱟᱦᱟᱜ᱾ ᱛᱚ ᱱᱩᱠᱤᱱ ᱵᱤᱴᱤ ᱛᱟᱹᱠᱤᱱ ᱦᱚᱸ ᱟᱹᱰᱤ ᱟᱭᱢᱟ ᱵᱚ ᱥᱟᱨᱦᱟᱣ ᱠᱤᱱᱟ ᱱᱟᱦᱟᱜ᱾ ᱟᱨ ᱱᱚᱣᱟ ᱜᱮ ᱯᱷᱟᱥᱴ ᱴᱟᱭᱤᱢ ᱠᱟᱱᱟ ᱪᱮ ᱟᱨᱦᱚᱸ ᱢᱟᱲᱟᱝ ᱛᱮᱵᱤᱱ ᱧᱟᱢ ᱵᱟᱲᱟ ᱟᱠᱟᱫ ᱯᱨᱟᱭᱤᱡᱽ ᱠᱚ? ᱱᱤᱭᱟᱹ ᱜᱮ? ᱟᱨ ᱢᱟᱲᱟᱝ ᱛᱮᱦᱚᱸ ᱵᱟᱹᱵᱤᱱ ᱟᱬᱜᱚ ᱵᱟᱲᱟ ᱟᱠᱟᱱᱟ ᱪᱮ? ᱛᱚ ᱯᱷᱟᱥᱴ ᱴᱟᱭᱤᱢ ᱱᱟᱦᱟᱜ ᱠᱤᱱ ᱯᱟᱨᱴᱤᱥᱤᱯᱮᱱᱴ ᱠᱤᱱ ᱦᱟᱛᱟᱣ ᱞᱮᱫᱟ ᱱᱚᱰᱮ ᱱᱟᱦᱟᱜ, ᱟᱨ ᱛᱷᱟᱨᱰ ᱯᱨᱟᱭᱤᱡᱽ ᱞᱮᱠᱟᱛᱮ ᱦᱚᱠᱫᱟᱨ ᱠᱤᱱ ᱦᱩᱭ ᱠᱟᱱᱟ᱾ ᱛᱚ ᱟᱵᱚ ᱥᱮᱫ ᱠᱷᱚᱱ ᱱᱟᱦᱟᱜ ᱵᱤᱴᱤ ᱛᱟᱹᱠᱤᱱ ᱟᱹᱰᱤ ᱟᱭᱢᱟ ᱵᱚ ᱥᱟᱨᱦᱟᱣ ᱠᱤᱱᱟ᱾ ᱟᱨ ᱠᱚᱢᱤᱴᱤ ᱵᱟᱠᱷᱨᱟ ᱪᱮᱫ ᱵᱤᱱ ᱞᱟᱹᱭᱟ, ᱱᱚᱰᱮ ᱟᱨᱦᱚᱸ ᱠᱟᱞᱚᱢ ᱥᱟᱛᱚᱢ ᱱᱚᱝᱠᱟ ᱠᱚ ᱦᱩᱭ ᱦᱚᱪᱚᱭ ᱢᱟ ᱥᱮ ᱵᱟᱝ ᱜᱮ? ᱦᱩᱭ ᱦᱚᱪᱚᱭ ᱢᱟᱠᱚ ᱟᱨᱦᱚᱸ ᱱᱚᱝᱠᱟ ᱜᱮ᱾ ᱱᱚᱝᱠᱟ ᱜᱮ ᱥᱮ? ᱱᱩᱠᱤᱱ ᱵᱤᱴᱤ ᱛᱟᱹᱠᱤᱱ ᱟᱹᱰᱤ ᱟᱭᱢᱟ ᱵᱚ ᱥᱟᱨᱦᱟᱣ ᱠᱤᱱᱟ ᱱᱟᱦᱟᱜ, ᱱᱚᱰᱮ ᱯᱨᱟᱭᱤᱡᱽ ᱧᱟᱢ ᱠᱟᱛᱮ ᱟᱹᱰᱤ ᱨᱟᱹᱥᱠᱟᱹ ᱠᱤᱱ ᱵᱩᱡᱷᱟᱹᱣᱮᱫᱼᱟ ᱱᱟᱦᱟᱜ᱾ ᱟᱨ ᱴᱷᱤᱠ ᱜᱮᱭᱟ, ᱚᱱᱟ ᱥᱟᱶᱛᱮ ᱟᱨᱚ ᱱᱚᱛᱮ ᱨᱮ ᱡᱟᱦᱟᱸᱭ ᱱᱟᱦᱟᱜ ᱯᱷᱟᱥᱴ ᱯᱨᱟᱭᱤᱡᱽ ᱞᱮᱠᱟᱛᱮ ᱠᱤᱱ ᱦᱚᱠᱫᱟᱨ ᱟᱠᱟᱱᱟ ᱱᱟᱦᱟᱜ, ᱡᱟᱦᱟᱸ ᱟᱹᱫᱤᱵᱟᱹᱥᱤ ᱴᱨᱟᱰᱤᱥᱚᱱᱟᱞ ᱠᱟᱞᱪᱟᱨ ᱯᱷᱮᱥᱚᱱ ᱥᱳ ᱱᱟᱦᱟᱜ, ᱚᱱᱟ ᱨᱮᱱ ᱦᱚᱠᱫᱟᱨ ᱡᱟᱦᱟᱸᱭ ᱠᱤᱱ ᱦᱩᱭ ᱠᱟᱱᱟ, ᱩᱱᱠᱤᱱ ᱥᱟᱞᱟᱜ ᱵᱚᱨᱚᱱ ᱠᱷᱚᱱ ᱞᱟᱦᱟᱛᱮ ᱟᱹᱞᱤᱧᱟᱜ ᱜᱚᱰ ᱡᱚᱦᱟᱨ ᱟᱨ ᱟᱹᱵᱤᱱᱟᱜ ᱟᱹᱛᱩ ᱫᱤᱥᱚᱢ ᱞᱟᱹᱭ ᱠᱟᱜ ᱵᱤᱱ᱾ ᱟᱨ ᱡᱟ ᱦᱩᱭᱩᱜ, ᱢᱟᱱᱮ ᱟᱹᱵᱤᱱᱟᱜ ᱠᱤᱪᱷᱩ ᱪᱤᱱᱦᱟᱹᱣ ᱞᱤᱧ ᱵᱩᱡᱷᱟᱹᱣᱮᱫᱼᱟ ᱱᱟᱦᱟᱜ, ᱛᱚ ᱟᱹᱵᱤᱱᱟᱜ ᱟᱹᱛᱩ ᱫᱤᱥᱚᱢ ᱥᱟᱶᱛᱮ ᱧᱩᱛᱩᱢ ᱞᱟᱹᱭ ᱠᱟᱜ ᱵᱤᱱ ᱱᱟᱦᱟᱜ ᱛᱮᱦᱮᱧᱟᱜ ᱵᱷᱤᱰᱤᱭᱳ ᱨᱮ᱾ ᱟᱹᱞᱤᱧᱟᱜ ᱧᱩᱛᱩᱢ ᱫᱚ ᱯᱩᱡᱟ ᱴᱩᱰᱩ ᱟᱨ ᱟᱹᱛᱩ ᱫᱚ ᱛᱟᱹᱞᱤᱧ ᱦᱩᱭᱩᱜ ᱠᱟᱱᱟ ᱯᱟᱛᱷᱚᱨ ᱵᱷᱟᱸᱜᱟ ᱪᱟᱹᱴᱟᱹᱱᱤ ᱫᱟᱜ᱾ ᱟᱪᱪᱷᱟ᱾ ᱦᱳᱭ᱾ ᱦᱳᱭ, ᱟᱨ ᱱᱚᱜᱼᱚᱭ ᱱᱟᱦᱟᱜ ᱛᱮᱦᱮᱧ ᱚᱠᱟᱴᱟᱜ ᱯᱨᱟᱭᱤᱡᱽ ᱵᱤᱱ ᱧᱟᱢ ᱠᱮᱜᱼᱟ ᱟᱨ ᱪᱮᱫ ᱥᱯᱳᱨᱴ ᱨᱮ ᱱᱟᱦᱟᱜ ᱪᱮᱫ ᱡᱤᱱᱤᱥ ᱨᱮ ᱯᱨᱟᱭᱤᱡᱽ ᱵᱤᱱ ᱧᱟᱢ ᱠᱮᱜᱼᱟ, ᱚᱱᱟ ᱜᱮ ᱠᱤᱪᱷᱤ ᱞᱟᱹᱭ ᱧᱚᱜ ᱟᱠᱚ ᱵᱤᱱ᱾ ᱟᱹᱫᱤᱵᱟᱹᱥᱤ ᱴᱨᱮᱰᱤᱥᱚᱱᱟᱞ ᱯᱷᱮᱥᱚᱱ ᱥᱳ ᱨᱮ ᱯᱷᱟᱨᱥᱴ ᱯᱨᱟᱭᱤᱡᱽ ᱞᱤᱧ ᱦᱟᱢᱮᱴ ᱟᱠᱟᱫᱼᱟ ᱱᱚᱣᱟ ᱫᱚ᱾ ᱯᱨᱟᱭᱤᱡᱽ ᱫᱚ ᱛᱟᱹᱠᱤᱱ ᱱᱟᱦᱟᱜ ᱰᱨᱮᱥᱤᱝ ᱴᱮᱵᱩᱞ ᱱᱟᱦᱟᱜ᱾ ᱟᱨ ᱱᱚᱣᱟ ᱢᱟᱲᱟᱝ ᱵᱷᱤᱰᱤᱭᱳ ᱨᱮ ᱱᱟᱦᱟᱜ ᱟᱹᱵᱤᱱ ᱞᱤᱧ ᱟᱹᱜᱩ ᱞᱮᱫ ᱵᱤᱱᱟ ᱱᱟᱦᱟᱜ, ᱡᱟᱦᱟᱸ ᱫᱚ ᱵᱟᱠᱩᱞ ᱪᱟᱸᱫᱟ ᱨᱮ ᱱᱟᱦᱟᱜ ᱟᱹᱵᱤᱱ ᱱᱚᱣᱟ ᱯᱷᱮᱥᱚᱱ ᱥᱳ ᱨᱮᱜᱮ ᱱᱟᱦᱟᱜ ᱯᱨᱚᱛᱷᱚᱢ ᱯᱨᱟᱭᱤᱡᱽ ᱞᱮᱠᱟᱛᱮ ᱦᱚᱠᱫᱟᱨ ᱵᱤᱱ ᱦᱩᱭ ᱞᱮᱱᱟ, ᱦᱮᱸ ᱪᱮ? ᱢᱮᱱ ᱫᱚ ᱱᱟᱦᱟᱜ ᱟᱹᱰᱤ ᱛᱩᱞᱤ ᱛᱩᱞᱤ ᱱᱟᱦᱟᱜ ᱵᱟᱨᱭᱟ ᱱᱟᱦᱟᱜ ᱯᱨᱟᱭᱤᱡᱽ ᱵᱤᱱ ᱧᱟᱢ ᱠᱮᱜᱼᱟ, ᱦᱮᱸ ᱪᱮ? ᱛᱚ ᱱᱚᱰᱮ ᱧᱟᱢ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ ᱱᱟᱦᱟᱜ? ᱚᱱᱟ ᱠᱤᱪᱷᱩ ᱜᱟᱱ᱾ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱟᱹᱰᱤ ᱨᱟᱹᱥᱠᱟᱹ ᱢᱟᱱᱮ ᱟᱹᱰᱤ ᱨᱟᱹᱥᱠᱟᱹ᱾ ᱟᱨ ᱪᱮᱫ ᱞᱤᱧ ᱞᱟᱹᱭᱟ? ᱟᱨ ᱱᱚᱣᱟ ᱱᱚᱝᱠᱟ ᱜᱮ ᱠᱚᱱᱴᱤᱱᱤᱭᱩ ᱫᱚᱦᱚ ᱠᱟᱜ ᱵᱤᱱ ᱛᱟᱵᱚ, ᱦᱮᱸ ᱪᱮ? ᱦᱳᱭ, ᱠᱚᱱᱴᱤᱱᱤᱭᱩ ᱜᱮᱞᱤᱧ ᱫᱚᱦᱚᱭᱟ ᱟᱨ ᱡᱟᱦᱟᱸ ᱨᱮᱞᱤᱧ ᱪᱟᱞᱟᱜ ᱢᱟ ᱟᱨ ᱱᱚᱝᱠᱟ ᱯᱨᱟᱭᱤᱡᱽ ᱜᱮᱞᱤᱧ ᱟᱹᱜᱩᱭᱟ᱾ ᱦᱳᱭ᱾ ᱛᱚ ᱱᱚᱜᱼᱚᱭ ᱱᱚᱝᱠᱟ ᱱᱟᱦᱟᱜ ᱵᱤᱴᱤ ᱛᱟᱹᱠᱤᱱ ᱥᱟᱞᱟᱜ ᱟᱨ ᱢᱤᱫ ᱫᱷᱟᱣ ᱛᱮ ᱱᱚᱰᱮ ᱱᱟᱦᱟᱜ ᱱᱚᱣᱟ ᱵᱷᱤᱰᱤᱭᱳ ᱨᱮᱦᱚᱸ ᱵᱚᱱ ᱧᱟᱯᱟᱢ ᱮᱱᱟ, ᱢᱮᱱ ᱫᱚ ᱱᱟᱦᱟᱜ ᱱᱚᱣᱟ ᱴᱨᱟᱰᱤᱥᱚᱱᱟᱞ ᱯᱷᱮᱥᱚᱱ ᱥᱳ ᱨᱮ ᱱᱟᱦᱟᱜ ᱛᱮᱦᱮᱧ ᱦᱚᱸ ᱯᱨᱚᱛᱷᱚᱢ ᱦᱚᱠᱫᱟᱨ ᱠᱤᱱ ᱦᱩᱭᱮᱱᱟ ᱱᱟᱦᱟᱜ᱾ ᱛᱚ ᱱᱩᱠᱤᱱ ᱵᱤᱴᱤ ᱛᱟᱹᱠᱤᱱ ᱟᱹᱰᱤ ᱟᱭᱢᱟ ᱵᱚ ᱥᱟᱨᱦᱟᱣ ᱠᱤᱱᱟ᱾ ᱛᱚ ᱴᱷᱤᱠ ᱜᱮᱭᱟ ᱛᱚᱵᱮ, ᱢᱟ ᱛᱚᱵᱮ ᱵᱤᱴᱤ ᱢᱟ ᱥᱟᱹᱜᱩᱱ ᱡᱚᱦᱟᱨ᱾ ᱟᱨᱦᱚᱸ ᱢᱤᱫᱴᱤᱡ ᱵᱤᱴᱤ ᱛᱟᱹᱠᱤᱱ ᱯᱨᱟᱭᱤᱡᱽ ᱠᱤᱱ ᱧᱟᱢ ᱟᱠᱟᱫ ᱱᱚᱰᱮ ᱱᱟᱦᱟᱜ, ᱱᱚᱜᱼᱚᱭ ᱰᱨᱮᱥᱤᱝ ᱴᱮᱵᱩᱞ ᱱᱟᱦᱟᱜ᱾ ᱛᱚ ᱚᱠᱟᱴᱟᱜ ᱯᱨᱟᱭᱤᱡᱽ ᱠᱟᱱᱟ ᱱᱟᱦᱟᱜ, ᱪᱮᱫ ᱨᱮᱭᱟᱜ ᱯᱨᱟᱭᱤᱡᱽ ᱠᱟᱱᱟ, ᱚᱱᱟ ᱜᱮᱵᱚ ᱠᱩᱞᱤ ᱧᱚᱜ ᱠᱤᱱᱟ ᱱᱟᱦᱟᱜ᱾ ᱛᱚ ᱵᱤᱴᱤ, ᱥᱟᱱᱟᱢ ᱠᱷᱚᱱ ᱞᱟᱦᱟᱛᱮ ᱟᱹᱞᱤᱧᱟᱜ ᱥᱟᱹᱜᱩᱱ ᱡᱚᱦᱟᱨ ᱱᱟᱦᱟᱜ, ᱟᱨ ᱟᱹᱵᱤᱱᱟᱜ ᱟᱹᱛᱩ ᱫᱤᱥᱚᱢ ᱥᱟᱶᱛᱮ ᱟᱹᱵᱤᱱᱟᱜ ᱧᱩᱛᱩᱢ ᱠᱟᱹᱡ ᱞᱟᱹᱭ ᱧᱚᱜ ᱠᱟᱜ ᱵᱤᱱ᱾ ᱟᱹᱛᱩ ᱛᱟᱹᱞᱤᱧ ᱫᱚ ᱵᱟᱲᱮᱜᱚᱰᱟ ᱟᱨ ᱧᱩᱛᱩᱢ ᱛᱟᱹᱞᱤᱧ ᱫᱚ ᱵᱟᱥᱚ ᱦᱟᱸᱥᱫᱟ᱾ ᱟᱪᱪᱷᱟ, ᱟᱨ ᱱᱚᱜᱼᱚᱭ ᱡᱮ ᱯᱨᱟᱭᱤᱡᱽ ᱱᱟᱦᱟᱜ ᱵᱤᱱ ᱧᱟᱢ ᱠᱮᱜᱼᱟ ᱰᱨᱮᱥᱤᱝ ᱴᱮᱵᱩᱞ, ᱱᱚᱣᱟ ᱫᱚ ᱚᱠᱟᱴᱟᱜ ᱯᱨᱟᱭᱤᱡᱽ ᱠᱟᱱᱟ, ᱪᱮᱫ ᱨᱮᱭᱟᱜ ᱯᱨᱟᱭᱤᱡᱽ ᱠᱟᱱᱟ ᱱᱟᱦᱟᱜ? ᱰᱤᱡᱮ ᱞᱟᱜᱽᱬᱮ ᱮᱱᱮᱡ ᱛᱮ᱾ ᱟᱪᱪᱷᱟ, ᱟᱨ ᱚᱠᱟ ᱱᱚᱢᱵᱚᱨ ᱨᱮᱭᱟᱜ ᱯᱨᱟᱭᱤᱡᱽ? 1 ᱱᱚᱢᱵᱚᱨ᱾ ᱯᱨᱚᱛᱷᱚᱢ ᱯᱨᱟᱭᱤᱡᱽ ᱱᱟᱦᱟᱜ᱾ ᱟᱹᱰᱤ ᱟᱭᱢᱟ ᱥᱟᱨᱦᱟᱣ ᱱᱟᱦᱟᱜ᱾ ᱱᱚᱰᱮ ᱵᱤᱴᱤ ᱛᱟᱹᱠᱤᱱ ᱱᱟᱦᱟᱜ ᱱᱚᱜᱼᱚᱭ ᱱᱚᱣᱟ ᱰᱤᱡᱮ ᱞᱟᱜᱽᱬᱮ ᱮᱱᱮᱡ ᱡᱟᱦᱟᱸ ᱵᱚᱱ ᱧᱮᱞ ᱠᱮᱜᱼᱟ ᱱᱟᱦᱟᱜ, ᱚᱱᱟᱨᱮ ᱯᱨᱚᱛᱷᱚᱢ ᱯᱨᱟᱭᱤᱡᱽ ᱞᱮᱠᱟ ᱛᱮᱠᱤᱱ ᱦᱚᱠᱫᱟᱨ ᱠᱟᱱᱟ ᱱᱟᱦᱟᱜ, ᱟᱨ ᱱᱚᱣᱟ ᱰᱨᱮᱥᱤᱝ ᱴᱮᱵᱩᱞ ᱠᱤᱱ ᱧᱟᱢ ᱟᱠᱟᱱᱟ᱾ ᱛᱚ ᱧᱟᱢ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱨ ᱱᱚᱣᱟ ᱢᱟᱲᱟᱝ ᱛᱮ ᱟᱨᱚ ᱮᱴᱟᱜ ᱠᱚᱨᱮ ᱦᱚᱸ ᱯᱟᱨᱴᱤᱥᱤᱯᱮᱴ ᱵᱤᱱ ᱦᱟᱛᱟᱣ ᱞᱮᱫᱼᱟ ᱪᱮ ᱵᱟᱝ? ᱦᱟᱛᱟᱣ ᱞᱟᱜᱼᱟ ᱞᱤᱧ᱾ ᱟᱨ ᱚᱱᱟ ᱠᱚᱨᱮ ᱦᱚᱸ ᱯᱨᱟᱭᱤᱡᱽ ᱵᱤᱱ ᱧᱟᱢ ᱟᱠᱟᱫ ᱪᱮ ᱵᱟᱝ? ᱧᱟᱢ ᱟᱠᱟᱫ ᱞᱤᱧ᱾ ᱟᱪᱪᱷᱟ, ᱦᱳᱭ ᱛᱚ᱾ ᱟᱨ ᱚᱱᱮ ᱚᱱᱠᱟᱱᱟᱜ ᱠᱤᱱ ᱞᱟᱹᱭ ᱠᱮᱫ, ᱮᱴᱟᱜ ᱠᱚᱨᱮ ᱦᱚᱸ ᱯᱟᱨᱴᱤᱥᱤᱯᱮᱴ ᱠᱤᱱ ᱦᱟᱛᱟᱣ ᱟᱠᱟᱫ, ᱟᱨ ᱚᱱᱟ ᱠᱚᱨᱮ ᱚᱱᱟ ᱯᱨᱟᱭᱤᱡᱽ ᱠᱤᱱ ᱧᱟᱢ ᱵᱟᱲᱟ ᱟᱠᱟᱫ ᱜᱮᱭᱟ᱾ ᱴᱷᱤᱠ ᱜᱮᱭᱟ ᱛᱚᱵᱮ ᱵᱤᱴᱤ ᱢᱟ, ᱦᱮᱸ ᱪᱮ? ᱦᱳᱭ ᱢᱟ᱾ ᱛᱚ ᱱᱚᱜᱼᱚᱭ ᱱᱚᱝᱠᱟᱱᱟᱜ ᱥᱯᱳᱨᱴ ᱠᱚᱵᱚ ᱧᱮᱞ ᱠᱮᱜᱼᱟ, ᱥᱟᱶᱛᱮ ᱱᱟᱜ ᱯᱨᱟᱭᱤᱡᱽ ᱪᱟᱞ ᱠᱚᱦᱚᱸ ᱵᱚ ᱧᱮᱞ ᱠᱮᱫ ᱜᱮᱭᱟ, ᱟᱨ ᱟᱹᱰᱤ ᱜᱟᱱ ᱱᱟᱜ ᱧᱤᱫᱟᱹ ᱤᱫᱤᱭᱮᱱᱟ ᱱᱟᱜ, ᱢᱮᱱᱫᱚ 10ᱴᱟ ᱜᱟᱱ ᱦᱩᱭ ᱥᱟᱹᱛ ᱮᱱᱟ ᱱᱟᱜ᱾ ᱟᱨ ᱱᱚᱜᱼᱚᱭ ᱱᱚᱝᱠᱟ ᱟᱹᱰᱤ ᱨᱟᱹᱥᱠᱟᱹ ᱨᱟᱹᱥᱠᱟᱹ ᱱᱟᱜ ᱟᱹᱰᱤ ᱜᱟᱱ ᱥᱯᱳᱨᱴ ᱠᱚᱵᱚ ᱧᱮᱞ ᱠᱮᱜᱼᱟ ᱱᱟᱜ᱾ ᱛᱚ ᱟᱥᱟᱭᱟᱹᱧ ᱟᱯᱮ ᱦᱚᱸ ᱯᱩᱨᱟᱹ ᱯᱮ ᱤᱱᱡᱚᱭ ᱠᱮᱫ ᱜᱮᱭᱟ ᱱᱟᱜ᱾ ᱛᱚ ᱴᱷᱤᱠ ᱜᱮᱭᱟ, ᱢᱟ ᱛᱚᱵᱮ ᱛᱮᱦᱮᱧᱟᱜ ᱵᱷᱤᱰᱤᱭᱳ ᱫᱚ ᱱᱟᱜ ᱱᱚᱰᱮ ᱜᱮᱵᱚ ᱢᱩᱪᱟᱹᱫᱮᱜᱼᱟ᱾ ᱛᱚ ᱡᱟᱦᱟᱸᱭ ᱠᱚ ᱡᱩᱫᱤ ᱯᱮ ᱠᱩᱥᱤᱭᱟᱜᱼᱟ ᱱᱟᱜ ᱵᱷᱤᱰᱤᱭᱳ ᱛᱤᱧ, ᱛᱚ ᱞᱟᱭᱤᱠ ᱯᱮ, ᱠᱚᱢᱮᱱᱴ ᱯᱮ, ᱟᱨ ᱡᱟᱦᱟᱸᱭ ᱠᱚ ᱱᱟᱜ ᱪᱮᱱᱮᱞ ᱨᱮᱯᱮ ᱱᱟᱣᱟ ᱜᱮᱭᱟ ᱮᱱᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱯᱮ ᱛᱟᱵᱚᱱ, ᱚᱱᱟᱜᱤᱧ ᱞᱟᱹᱭᱟ᱾ ᱛᱚ ᱴᱷᱤᱠ ᱜᱮᱭᱟ, ᱢᱟ ᱛᱚᱵᱮ ᱱᱚᱣᱟ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱥᱟᱱᱟᱢ ᱠᱚ ᱡᱚᱦᱟᱨ᱾